ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱠᱮᱫ ᱵᱷᱤᱰᱤᱭᱳ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱥᱮᱱ ᱡᱷᱟᱲᱠᱷᱚᱸᱰ ᱵᱚᱞᱮ ᱛᱮᱦᱮᱧᱟᱜ ᱵᱷᱤᱰᱤᱭᱳ ᱥᱩᱨᱩ ᱞᱮᱜᱮ᱾ ᱛᱮᱦᱮᱧᱟᱜ ᱵᱷᱤᱰᱤᱭᱳ ᱥᱩᱨᱩ ᱞᱟᱦᱟ ᱨᱮ ᱢᱤᱫᱴᱤᱡ ᱵᱷᱤᱰᱤᱭᱳ ᱠᱞᱤᱯᱥ ᱤᱧ ᱩᱫᱩᱜ ᱯᱮ ᱠᱟᱱᱟ, ᱚᱱᱟ ᱟᱜᱮ ᱧᱮᱞ ᱞᱟᱦᱟᱭ ᱯᱮ᱾ ᱴᱷᱤᱠ ᱜᱮ᱾ ᱠᱤᱪᱷᱩ ᱜᱟᱱ ᱦᱚᱲ ᱟᱹᱰᱤ ᱡᱚᱞᱚᱱ ᱟᱨ ᱟᱹᱰᱤ ᱠᱚᱥᱴᱚ ᱠᱚ ᱵᱩᱡᱷᱟᱹᱣᱮᱫᱼᱟ᱾ ᱤᱧ ᱡᱮ ᱢᱤᱫᱴᱤᱡ ᱵᱷᱤᱰᱤᱭᱳ ᱨᱤᱧ ᱢᱮᱱ ᱟᱠᱟᱫᱼᱟ ᱡᱮ ᱵᱟᱦᱟ ᱠᱤᱥᱠᱩ ᱫᱚ ᱟᱹᱰᱤ ᱥᱚᱠ ᱟᱫᱮ ᱛᱟᱦᱮᱸᱫ, ᱟᱹᱰᱤ ᱨᱟᱹᱥᱠᱟᱹ ᱟᱫᱮ ᱛᱟᱦᱮᱸᱫ, ᱚᱱᱟ ᱪᱤᱠᱟ ᱩᱱᱤ ᱢᱟᱥᱴᱚᱨ ᱥᱟᱞᱟᱜ ᱱᱟᱦᱟᱜ ᱜᱤᱛᱤᱡ ᱫᱩᱲᱩᱵ ᱮᱱᱟᱭ᱾ ᱪᱮᱠᱟ ᱵᱟᱭ ᱦᱚᱦᱚ ᱫᱟᱲᱮᱭᱟᱫᱟ? ᱵᱟᱭ ᱦᱟᱨᱞᱟ ᱫᱟᱲᱮᱭᱟᱫᱟ? ᱱᱩᱭ ᱨᱟᱱᱰᱤᱭᱟᱜ ᱧᱩᱛᱩᱢ ᱫᱚ ᱦᱩᱭᱩᱜ ᱠᱟᱱᱟ ᱯᱟᱨᱵᱚᱛᱤ ᱢᱩᱨᱢᱩ᱾ ᱱᱩᱭ ᱫᱚ ᱡᱟᱦᱟᱸᱭ ᱠᱚ ᱩᱱᱟᱹᱜ ᱠᱚᱥᱴᱚ ᱠᱟᱛᱮ ᱠᱚ ᱜᱚᱡ ᱠᱮᱫᱮ, ᱢᱟᱱᱮ ᱵᱟᱦᱟ ᱠᱤᱥᱠᱩ ᱩᱱᱟᱹᱜ ᱠᱚᱥᱴᱚ ᱠᱟᱛᱮ ᱠᱚ ᱜᱚᱡ ᱠᱮᱫᱮ, ᱩᱱᱤ ᱵᱟᱝ ᱥᱟᱯᱳᱨᱴ ᱠᱟᱛᱮ ᱩᱱᱤ ᱡᱟᱦᱟᱸᱭ ᱨᱮᱯ ᱜᱚᱡ ᱠᱟᱫᱮ, ᱩᱱᱤ ᱥᱟᱯᱳᱨᱴ ᱮ ᱠᱟᱱᱟ᱾ ᱱᱩᱭ ᱞᱮᱠᱟᱱ ᱨᱟᱱᱰᱤ ᱠᱷᱟᱹᱱᱠᱤ ᱟᱹᱭᱩ ᱫᱚ ᱱᱚᱣᱟ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱥᱟᱱᱛᱟᱲ ᱥᱚᱢᱟᱡᱽ ᱨᱮᱱ ᱦᱩᱭ ᱠᱟᱛᱮ ᱟᱢ ᱫᱚ ᱥᱟᱱᱛᱟᱲ ᱥᱚᱢᱟᱡᱽ ᱨᱮ ᱵᱟᱝ ᱠᱟᱛᱮ ᱦᱟᱹᱱᱤ ᱯᱚᱨ ᱡᱟᱹᱛᱮᱢ ᱥᱟᱯᱳᱨᱴ ᱮ ᱠᱟᱱᱟ᱾ ᱟᱢ ᱫᱚ ᱢᱟᱹᱱᱢᱤ ᱡᱚᱱᱢᱚ ᱠᱟᱱᱟᱢ ᱠᱤ? ᱟᱢ ᱫᱚ ᱠᱷᱟᱹᱱᱠᱤ ᱟᱹᱭᱩ ᱠᱟᱱᱟᱢ, ᱠᱷᱟᱹᱱᱠᱤ ᱟᱹᱭᱩ᱾ ᱩᱱᱤ ᱫᱚ ᱩᱱᱤ ᱥᱟᱱᱛᱟᱲ ᱥᱚᱢᱟᱡᱽ ᱨᱮ ᱩᱱᱟᱹᱜ ᱠᱚᱥᱴᱚ ᱠᱟᱛᱮ ᱜᱚᱡ ᱠᱮᱫᱮ ᱩᱱᱤ ᱠᱩᱲᱤ ᱵᱟᱦᱟ ᱠᱤᱥᱠᱩ, ᱩᱱᱤ ᱵᱟᱝ ᱥᱟᱯᱳᱨᱴ ᱛᱮ ᱩᱱᱤ ᱡᱟᱦᱟᱸᱭ ᱠᱚ ᱤᱭᱟᱹ ᱠᱟᱫᱮ, ᱨᱮᱯ ᱟᱠᱟᱫᱮᱭᱟᱭ ᱩᱱᱤ ᱢᱟᱥᱴᱟᱨ, ᱩᱱᱤᱢ ᱥᱟᱯᱳᱨᱴ ᱟᱭ ᱠᱟᱱᱟ᱾ ᱨᱟᱹᱱᱰᱤ ᱠᱟᱱᱟᱭ, ᱟᱢ ᱞᱮᱠᱟᱱ ᱨᱟᱹᱱᱰᱤ ᱨᱮᱢᱟ ᱦᱮᱱᱟᱜ ᱛᱟᱵᱚᱱᱟ ᱫᱷᱟᱹᱨᱛᱤ ᱨᱮ᱾ ᱟᱢ ᱫᱚ ᱥᱟᱱᱛᱟᱲ ᱥᱚᱢᱟᱡᱽ ᱨᱮᱱ ᱠᱚᱞᱚᱝᱠᱚ ᱠᱟᱱᱟᱢ, ᱵᱩᱥᱩᱵ ᱡᱚᱛᱚ ᱜᱮ ᱱᱮ ᱮᱢ᱾ কথাটা ঠিকই বলেছেন। ᱟᱢ ᱫᱚ ᱠᱤ ᱩᱱᱤ ᱜᱚᱡ ᱮᱱᱟᱭ ᱩᱱᱤ ᱠᱩᱲᱤ, ᱩᱱᱤ ᱠᱤ ᱩᱱᱤ ᱨᱮᱱ ᱟᱛᱢᱟ ᱦᱮᱡ ᱠᱟᱛᱮ ᱞᱟᱹᱭᱟᱫ ᱢᱮ ᱛᱟᱦᱮᱱᱟ ᱡᱮ ᱟᱹᱞᱤᱧ ᱫᱚ ᱤᱭᱟᱹ ᱞᱮᱱᱟᱞᱤᱧ, ᱩᱱᱤ ᱫᱚᱠᱚ ᱯᱷᱟᱸᱥᱟᱣᱮ ᱠᱟᱱᱟ ᱥᱮ ᱦᱟᱱᱟ ᱱᱟᱣᱟ, ᱢᱮᱱᱛᱮ ᱜᱮ ᱱᱤᱦᱟᱹᱨ ᱱᱤᱭᱟᱹ ᱩᱱᱟᱹᱜ ᱤᱭᱟᱹ ᱥᱟᱯᱳᱨᱴ ᱮᱫᱟ? ᱩᱱᱤ ᱠᱩᱲᱤ ᱩᱱᱟᱹᱜ ᱠᱚᱥᱴᱚ ᱠᱟᱛᱮ ᱠᱚ ᱵᱩᱡᱽ ᱠᱟᱛᱮ ᱩᱱᱠᱩ ᱯᱚᱨᱤᱵᱟᱨ ᱱᱤᱭᱮ ᱛᱷᱚᱲᱟ ᱤᱭᱟᱹ ᱵᱷᱤᱰᱤᱭᱳ ᱡᱩᱛ ᱢᱮ ᱡᱮ ᱦᱮᱸ, ᱤᱧ ᱟᱹᱰᱤ ᱠᱚᱥᱴᱚᱧ ᱵᱩᱡᱽ ᱮᱫᱟ, ᱱᱩᱠᱩ ᱯᱷᱮᱢᱮᱞᱤ ᱱᱤᱭᱮ ᱡᱟᱛᱮ ᱯᱷᱮᱢᱮᱞᱤ ᱦᱚᱸ ᱥᱟᱯᱳᱨᱴ ᱠᱚ, ᱥᱮ ᱚᱱᱟ ᱵᱟᱝ ᱠᱟᱛᱮ ᱡᱟᱦᱟᱸᱭ ᱨᱮᱯ ᱠᱟᱛᱮ ᱩᱱᱤᱢ ᱥᱟᱯᱳᱨᱴ ᱮ ᱠᱟᱱᱟ᱾ ᱟᱢ ᱞᱮᱠᱟᱱ ᱫᱩᱜᱽᱞᱤ ᱟᱹᱭᱩ ᱢᱮᱱᱟᱜ ᱛᱟᱵᱚᱱᱟ ᱫᱩᱱᱤᱭᱟᱹ ᱨᱮ, ᱵᱷᱩᱥᱲᱤ ᱡᱚᱛᱚ ᱜᱮ ᱱᱮ ᱮᱢ᱾ ᱠᱷᱩᱵ ᱮᱠᱫᱚᱢ ᱤᱭᱟᱹ ᱥᱮ ᱞᱮᱠᱷᱟᱜ ᱠᱟᱱᱟ ᱱᱟᱛᱮ ᱫᱚ᱾ ᱢᱤᱫᱴᱮᱱ ᱥᱟᱱᱛᱟᱲ ᱥᱚᱢᱟᱡᱽ ᱨᱮᱱ ᱱᱤᱭᱟᱹᱴᱟ ᱵᱷᱩᱥᱲᱤ ᱠᱟᱱᱟ, ᱚᱱᱟᱛᱮ ᱫᱚ ᱩᱱᱠᱩ ᱫᱤᱠᱩ ᱦᱤᱨᱟᱹ ᱞᱮ ᱥᱟᱯᱳᱨᱴ ᱮᱫ ᱵᱷᱩᱥᱲᱤ ᱡᱚᱛᱚ ᱜᱮ ᱱᱮ ᱮᱢ᱾ ᱟᱢ ᱞᱮᱠᱟᱱ ᱠᱷᱟᱹᱱᱠᱤ ᱦᱚᱲ ᱫᱚ ᱱᱚᱣᱟ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱨᱟᱹᱱᱰᱤ ᱪᱩᱛᱤ ᱜᱮ ᱱᱮ ᱮᱢ᱾ ᱱᱤᱱᱟᱹᱜ ᱟᱢ ᱫᱚ ᱱᱤᱨᱞᱚᱡᱽᱡᱚ ᱠᱟᱱᱟ᱾ ᱩᱱᱤ ᱦᱚᱲ ᱠᱩᱲᱤ ᱵᱟᱢ ᱥᱟᱯᱳᱨᱴ ᱫᱟᱲᱮᱭᱟᱭ ᱠᱟᱱᱟ, ᱠᱤᱱᱛᱩ ᱩᱱᱤᱭᱟᱜ ᱮᱜᱮᱱᱥᱴ ᱨᱮ ᱟᱢ ᱤᱭᱟᱹ ᱨᱚᱲ ᱮᱫᱟ, ᱢᱮᱱᱛᱮ ᱜᱮ ᱡᱮ ᱩᱱᱠᱤᱱ ᱱᱤᱥᱪᱚᱭ ᱵᱷᱟᱞᱚᱵᱟᱥᱟ ᱛᱟᱦᱮᱸ ᱠᱟᱱ ᱛᱟᱹᱠᱤᱱᱟ, ᱚᱱᱟ ᱞᱟᱹᱜᱤᱫ ᱜᱮ ᱛᱚ ᱩᱱᱟᱹᱜ ᱪᱮᱪᱟᱣ ᱮᱱᱟ, ᱤᱭᱟᱹ ᱮᱱᱟ, ᱟᱨ ᱪᱮᱫ ᱠᱚᱪᱚᱢ ᱢᱮᱱᱮᱫ, ᱫᱩᱜᱽᱞᱤ ᱜᱮ ᱱᱮ ᱮᱢ᱾ ᱟᱢ ᱠᱳᱱᱳᱢ ᱵᱟᱲᱟᱭᱟ ᱥᱮ ᱢᱮᱦᱨᱟ ᱞᱮ ᱞᱟᱹᱭᱟᱫ ᱢᱮ ᱛᱟᱦᱮᱱᱟ ᱡᱮ ᱱᱚᱝᱠᱟ ᱱᱚᱝᱠᱟ ᱟᱹᱞᱤᱧᱟᱜ ᱫᱩᱞᱟᱹᱲ ᱛᱟᱦᱮᱸ ᱞᱮᱱᱟ, ᱵᱷᱩᱥᱲᱤ ᱡᱚᱛᱚ ᱜᱮ ᱱᱮ ᱮᱢ᱾ মানুষ রে বাবা, ছি। ᱪᱮᱠᱟ ᱵᱟᱭ ᱦᱚᱦᱚ ᱫᱟᱲᱮᱭᱟᱫᱟ? ᱵᱟᱭ ᱦᱟᱨᱞᱟ ᱫᱟᱲᱮᱭᱟᱫᱟ? ᱟᱢ ᱠᱷᱟᱹᱱᱠᱤ ᱮᱨᱟᱝ ᱫᱚ ᱪᱮᱫ ᱮᱢ ᱵᱩᱡᱟ? ᱪᱩᱯᱩᱫ ᱯᱮᱨᱮᱡ ᱯᱚᱭᱥᱟᱢ ᱧᱟᱢ ᱮᱫᱟ ᱟᱨ ᱪᱩᱪᱩᱫ ᱯᱮᱨᱮᱡ ᱞᱚᱜ ᱮᱢ ᱧᱟᱢ ᱮᱫᱟ, ᱟᱢ ᱫᱚ ᱪᱮᱫ ᱮᱢ ᱵᱩᱡᱟ? ᱫᱩᱜᱽᱞᱤ ᱜᱮ ᱱᱮ ᱮᱢ᱾ ᱩᱱᱤ ᱛᱤᱱᱟᱹᱜ ᱠᱚᱥᱴᱚ ᱠᱟᱛᱮ ᱪᱚᱭ ᱜᱚᱡ ᱟᱠᱟᱫᱮ, ᱛᱤᱱᱟᱹᱜ ᱠᱚᱥᱴᱚ ᱨᱮᱯ ᱠᱟᱛᱮ, ᱡᱟᱦᱟᱸᱭ ᱠᱚ ᱨᱮᱯ ᱦᱚᱪᱚ ᱠᱟᱱᱟ ᱵᱟᱝ, ᱡᱟᱦᱟᱸᱭ ᱠᱚ ᱨᱮᱯ ᱠᱟᱜ ᱠᱚᱣᱟ, ᱩᱱᱠᱩ ᱜᱮᱠᱚ ᱵᱟᱲᱟᱭᱟ ᱪᱮᱫ ᱞᱮᱠᱟᱱ ᱠᱚᱥᱴᱚ ᱨᱮᱯ ᱫᱚ᱾ ᱨᱟᱺᱰᱤ ᱠᱟᱱᱟ᱾ ᱟᱢ ᱫᱚ ᱪᱮᱫ ᱜᱤᱛᱤᱡ ᱟᱠᱚ ᱠᱟᱱᱟ, ᱜᱷᱟᱯᱟ ᱜᱷᱩᱯᱮᱫ ᱢᱮᱭᱟ? ᱪᱮᱫ ᱨᱮᱭᱟᱜ ᱟᱢ ᱫᱚ ᱠᱚᱥᱴᱚ? ᱫᱩᱵᱽᱞᱤ ᱠᱟᱱᱟ ᱮᱢ, ᱵᱟᱢ ᱪᱮᱪᱟᱣ ᱫᱟᱲᱮᱭᱟᱜ ᱠᱟᱱᱟ, ᱵᱟᱭ ᱪᱮᱪᱟᱣ ᱫᱟᱲᱮᱭᱟᱜ ᱠᱟᱱᱟ, ᱢᱚᱪᱟ ᱡᱩᱫᱤ ᱠᱚ ᱰᱟᱹᱱ ᱠᱚ ᱛᱟᱵᱮᱱ ᱚᱱᱠᱟ, ᱪᱤᱠᱟᱹᱛᱮ ᱪᱮᱪᱟᱜᱼᱟ? ᱨᱟᱺᱰᱤ ᱠᱟᱱᱟ ᱮᱢ᱾ ᱚᱠᱟ ᱥᱮᱫ ᱵᱩᱫᱽᱫᱷᱤ ᱫᱚ ᱰᱮᱠᱮ ᱨᱮ ᱦᱮᱱᱟᱜ ᱛᱟᱢᱟ ᱥᱮ ᱪᱮᱫ, ᱡᱮ ᱠᱟᱛᱮᱢ ᱛᱩᱫ ᱠᱟᱫᱟ ᱵᱩᱫᱽᱫᱷᱤ ᱥᱩᱫᱽᱫᱷᱤ? ᱨᱟᱺᱰᱤ ᱠᱟᱱᱟ ᱮᱢ, ᱟᱢ ᱞᱮᱠᱟᱱ ᱠᱷᱟᱹᱱᱠᱤ ᱤᱭᱟᱹ ᱫᱚ ᱵᱟᱹᱱᱩᱜ ᱠᱚᱣᱟ᱾ ᱵᱩᱥᱩᱞ ᱪᱮᱫ ᱠᱟᱱᱟ ᱮᱢ, ᱪᱤᱞᱤ ᱨᱟᱺᱰᱤ ᱱᱟ ᱟᱢ ᱫᱚ? ᱫᱩᱵᱽᱞᱤ ᱥᱟᱢᱟᱱᱱᱚ ᱵᱩᱫᱽᱫᱷᱤ ᱵᱟᱹᱱᱩᱜ ᱛᱟᱢᱟ ᱡᱮ ᱢᱚᱪᱟ ᱵᱮᱫ ᱠᱟᱛᱮ ᱡᱩᱫᱤ ᱠᱚ ᱨᱮᱯᱮᱭᱟ, ᱩᱱᱤ ᱫᱚ ᱪᱮᱪᱟᱣ ᱫᱟᱲᱮᱭᱟᱜᱼᱟ? ᱫᱩᱵᱽᱞᱤ ᱠᱟᱱᱟ ᱮᱢ, ᱢᱟᱛᱷᱟᱢ ᱠᱷᱟᱨᱟᱯ ᱮᱫᱟ᱾ ᱩᱱᱤ ᱠᱩᱲᱤ ᱵᱟᱢ ᱥᱟᱯᱳᱨᱴ ᱛᱟᱭ ᱛᱮ ᱩᱱᱤᱭᱟᱜ ᱮᱜᱮᱱᱥᱴ ᱮᱢ ᱠᱟᱛᱷᱟᱭᱮᱫᱟ᱾ ᱫᱩᱵᱽᱞᱤ ᱠᱟᱱᱟ ᱮᱢ, ᱩᱱᱤ ᱨᱮᱯᱤᱥᱴ ᱮᱢ ᱤᱭᱟᱹᱭᱮ ᱠᱟᱱᱟ, ᱩᱱᱤ ᱫᱚ ᱪᱮᱫ ᱟᱢᱨᱮᱱ ᱵᱷᱟᱛᱟᱨᱮ ᱞᱟᱜᱟᱜ ᱛᱟᱢᱟ ᱥᱮ ᱪᱮᱫ? ᱨᱟᱺᱰᱤ ᱠᱟᱱᱟ, ᱩᱱᱤ ᱥᱟᱯᱳᱨᱴ ᱮ ᱠᱟᱱᱟ᱾ ᱩᱱᱠᱤ ᱡᱩᱫᱤ ᱢᱮᱱᱮ ᱟᱢ ᱞᱮᱠᱟᱱ ᱵᱷᱤᱲᱣᱤ ᱟᱭᱢᱟ ᱚᱱᱟ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱫᱩᱵᱽᱞᱤ ᱠᱟᱱᱟ ᱮᱢ᱾ ᱥᱟᱱᱛᱟᱲ ᱥᱚᱢᱟᱡᱽ ᱨᱮ ᱢᱤᱫᱴᱟᱝ ᱫᱩᱠᱠᱷᱚᱡᱚᱱᱚᱠ ᱜᱷᱚᱴᱚᱱᱟ ᱜᱷᱚᱴᱟᱣ ᱮᱱᱟ᱾ ᱢᱤᱫᱴᱟᱝ ᱠᱨᱤᱭᱮᱴᱚᱨ ᱦᱩᱭ ᱟᱢ ᱫᱚ ᱢᱤᱫᱴᱟᱝ ᱵᱷᱤᱰᱤᱭᱳ ᱡᱩᱛ ᱦᱩᱭᱩᱜ ᱩᱪᱤᱛ ᱩᱱᱠᱩ ᱯᱚᱨᱤᱵᱟᱨ ᱱᱤᱭᱮ, ᱡᱮ ᱤᱧ ᱫᱚ ᱟᱹᱰᱤ ᱠᱚᱥᱴᱚᱧ ᱟᱹᱭᱠᱟᱹᱣ ᱮᱫᱟ, ᱱᱚᱝᱠᱟ ᱚᱱᱠᱟ ᱥᱮ ᱫᱚ ᱵᱟᱝ᱾ ᱟᱢ ᱫᱚ ᱩᱱᱤ ᱵᱷᱤᱰᱤᱭᱳᱢ ᱡᱩᱛ ᱮᱫᱟ, ᱦᱟᱱᱮ ᱩᱱᱤ ᱱᱤᱭᱮ, ᱩᱱᱤ ᱡᱟᱦᱟᱸᱭ ᱵᱟᱦᱟ ᱠᱤᱥᱠᱩ ᱱᱤᱭᱮ ᱠᱷᱤᱞᱟᱯ ᱵᱷᱤᱰᱤᱭᱳᱢ ᱡᱩᱛ ᱮᱫᱟ᱾ ᱛᱟᱨ ᱢᱟᱱᱮ ᱟᱢ ᱫᱚ ᱩᱱᱤ ᱨᱮᱯᱤᱥᱴ ᱡᱟᱦᱟᱸᱭ ᱠᱚᱨᱟᱣ ᱠᱟᱫᱟ, ᱩᱱᱤ ᱡᱟᱦᱟᱸᱭ ᱢᱟᱥᱴᱟᱨ ᱨᱮᱯ ᱠᱟᱛᱮ, ᱩᱱᱤ ᱜᱮᱢ ᱢᱮᱱᱫᱟ ᱛᱟᱦᱞᱮ ᱴᱷᱤᱠ ᱮ ᱠᱚᱨᱟᱣ ᱠᱟᱫᱟ, ᱫᱩᱞᱟᱹᱲ ᱦᱮᱱᱟᱜ ᱛᱟᱹᱠᱤᱱᱟ, ᱦᱟᱱᱟ ᱦᱮᱱᱟᱜ ᱛᱟᱹᱠᱤᱱᱟ᱾ ᱟᱢ ᱫᱚ ᱩᱱᱠᱤᱱᱟᱜ ᱠᱷᱟᱱᱛᱟᱢ ᱜᱩᱴᱤᱭᱟᱹᱢ ᱮᱫᱟ, ᱨᱟᱺᱰᱤ ᱠᱟᱱᱟ ᱮᱢ, ᱚᱱᱠᱟᱢ ᱠᱟᱛᱷᱟᱭᱮᱫᱟ᱾ ᱢᱟᱫᱟᱨᱤ ᱠᱟᱱᱟ ᱮᱢ, ᱡᱟᱦᱟᱸ ᱵᱟᱢ ᱵᱟᱲᱟᱭᱟ ᱚᱱᱟ ᱱᱤᱭᱮ ᱵᱮᱥᱤ ᱢᱟᱛᱷᱟ ᱟᱞᱚᱢ ᱤᱭᱟᱹᱭ, ᱵᱩᱡᱽ ᱠᱮᱫᱟ? ᱠᱷᱟᱹᱱᱠᱤ ᱮᱲᱟ ᱠᱟᱱᱟ ᱮᱢ᱾ ᱢᱟᱱᱮ ᱪᱮᱫ ᱮᱢ ᱢᱮᱱᱟ, ᱱᱚᱣᱟ ᱠᱟᱛᱷᱟ ᱡᱚᱠᱷᱚᱱ ᱤᱧ ᱟᱸᱡᱚᱢ ᱠᱮᱫᱟ, ᱚᱱᱟ ᱦᱚᱲᱢᱚ ᱨᱮ ᱩᱵ ᱥᱩᱵ ᱫᱚ ᱛᱤᱸᱜᱩᱭᱮᱱ ᱛᱤᱧᱟᱹ᱾ ᱥᱟᱢᱟᱝ ᱨᱮ ᱧᱟᱢ ᱠᱮᱭᱟ ᱵᱟᱝ, ᱠᱷᱮᱛᱮ ᱠᱷᱮᱛᱮ ᱚᱱᱟ ᱡᱤᱞ ᱞᱮᱠᱟᱧ ᱤᱭᱟᱹ ᱠᱮᱭᱟ, ᱥᱟᱢᱟᱜ ᱠᱮᱭᱟ᱾ ᱨᱟᱺᱰᱤ ᱪᱚᱴᱚᱜ ᱠᱟᱱᱟ ᱮᱢ᱾ ᱢᱚᱱ ᱤᱭᱟᱹᱢ ᱥᱟᱡᱟᱜ ᱠᱟᱱᱟ, ᱠᱨᱤᱭᱮᱴᱟᱨ ᱮᱢ ᱥᱟᱡᱟᱜ ᱠᱟᱱᱟ ᱵᱟᱝ? ᱟᱹᱰᱤ ᱪᱩᱛᱤ ᱠᱟᱱᱟ ᱮᱢ᱾ ᱵᱟᱝ ᱫᱚ ᱩᱱᱤ ᱦᱮᱨᱮᱞ ᱞᱮ ᱟᱢᱮ ᱚᱱᱠᱟ ᱜᱩᱛᱩᱭᱮᱫ, ᱚᱱᱟ ᱨᱮᱢ ᱥᱟᱯᱳᱨᱴ ᱮ ᱠᱟᱱ, ᱵᱟᱝ ᱫᱚ ᱪᱮᱫ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱵᱚᱞᱮᱱ ᱠᱤ? ᱛᱚ, ᱥᱟᱱᱛᱟᱲ ᱥᱚᱢᱟᱡᱽ ᱱᱤᱛᱚᱜ ᱵᱟᱹᱧ ᱠᱩᱥᱤᱭᱟᱜ ᱠᱟᱱᱟ᱾ কি, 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 কি? আরেকবার বলুন। কি? ᱥᱟᱱᱛᱟᱲ ᱥᱚᱢᱟᱡᱽ ᱱᱤᱛᱚᱜ ᱵᱟᱹᱧ ᱠᱩᱥᱤᱭᱟᱜ ᱠᱟᱱᱟ᱾ ᱳ, ᱛᱟᱦᱞᱮᱧ ᱵᱩᱡᱽ ᱧᱟᱢ ᱠᱮᱫᱟ᱾ ᱱᱤᱛ ᱟᱹᱱᱤᱡ ᱟᱢ ᱫᱚ ᱥᱟᱱᱛᱟᱲ ᱥᱚᱢᱟᱡᱽ ᱵᱟᱢ ᱠᱩᱥᱤᱭᱟᱜ ᱦᱚᱛᱮᱡ ᱛᱮᱜᱮ ᱛᱟᱦᱞᱮ ᱩᱱᱤ ᱠᱩᱲᱤ ᱫᱚ ᱱᱚᱝᱠᱟᱢ ᱢᱮᱛᱟᱭ ᱠᱟᱱᱟ ᱥᱮ ᱪᱮᱫ? ᱱᱤᱛ ᱟᱹᱱᱤᱡ ᱤᱧ ᱵᱩᱡᱽ ᱧᱟᱢ ᱮᱫᱟ᱾ ᱳ, ᱟᱢ ᱫᱚ ᱥᱟᱱᱛᱟᱲ ᱥᱚᱢᱟᱡᱽ ᱵᱟᱢ ᱠᱩᱥᱤᱭᱟᱜᱼᱟ, ᱚᱱᱟ ᱞᱟᱹᱜᱤᱫ ᱥᱟᱱᱛᱟᱲ ᱥᱚᱢᱟᱡᱽ ᱨᱮᱱ ᱦᱚᱲ ᱞᱟᱛᱟᱨ ᱨᱮ ᱟᱹᱜᱩ ᱞᱟᱹᱜᱤᱫ ᱮᱢ ᱪᱮᱥᱴᱟᱭᱮᱫᱟ᱾ ᱪᱤᱞᱤ ᱟᱢ ᱫᱚ ᱵᱷᱤᱲᱣᱤ ᱟᱹᱭᱩᱭᱮᱱᱟ, ᱨᱟᱺᱰᱤ ᱮᱱᱟᱢ? ᱟᱭᱳ ᱦᱚᱲ ᱦᱩᱭ ᱱᱟᱛᱮ ᱟᱢ ᱥᱟᱱᱛᱟᱲ ᱥᱚᱢᱟᱡᱽ ᱵᱟᱢ ᱠᱩᱥᱤᱜ ᱠᱟᱱᱟ, ᱟᱢᱟᱜ ᱵᱮᱠᱛᱤᱜᱚᱛᱚ ᱵᱮᱯᱟᱨ, ᱠᱤᱱᱛᱩ ᱟᱭᱳ ᱦᱚᱲ ᱦᱩᱭ ᱱᱟᱛᱮ ᱢᱤᱫᱴᱮᱱ ᱟᱭᱳ ᱦᱚᱲ ᱫᱚ ᱥᱟᱯᱳᱨᱴ ᱮᱢ᱾ ᱥᱮ ᱱᱚᱣᱟ ᱩᱱᱤ ᱟᱨ ᱥᱟᱱᱛᱟᱲ ᱦᱚᱲ ᱵᱳᱭ ᱠᱟᱱᱟ, ᱩᱱᱤ ᱱᱤᱭᱮ ᱩᱱᱤᱭᱟᱜ ᱪᱚᱨᱤᱛᱨᱚ ᱱᱤᱭᱮ ᱤᱭᱟᱹᱢ ᱤᱭᱟᱹᱭᱮᱫᱟ, ᱯᱨᱚᱥᱱᱚᱢ ᱛᱩᱞᱟᱹᱣ ᱮᱫᱟ᱾ ᱟᱢ ᱞᱮᱠᱟᱱ ᱫᱚ ᱪᱤᱞᱤ ᱵᱟᱹᱪᱠᱟᱹ ᱱᱚᱣᱟ ᱫᱷᱟᱹᱨᱛᱤ ᱨᱮ ᱵᱟᱹᱱᱩᱜ ᱠᱟᱜ ᱠᱚᱣᱟ? ᱠᱤ ᱮᱝᱲᱟ, ᱠᱤ ᱯᱟᱨᱵᱚᱛᱤ, ᱟᱢ ᱧᱟᱢ ᱠᱮᱫᱟ ᱞᱟᱝ ᱵᱟᱝ, ᱠᱷᱮᱛᱮ ᱠᱷᱮᱛᱮ ᱞᱟᱝ ᱢᱟᱜ ᱠᱮᱫᱟ, ᱥᱮᱛᱟᱧ ᱡᱚᱢ ᱦᱚᱪᱚ ᱠᱮᱫᱟ, ᱟᱢᱟᱜ ᱡᱤᱞ ᱵᱷᱩᱥᱩᱲᱤ ᱡᱚᱛᱚ ᱜᱮ ᱱᱮ᱾ ᱟᱹᱰᱤ ᱢᱟᱹᱱᱢᱤ ᱡᱚᱱᱢᱚ ᱫᱚ ᱟᱢ ᱫᱚ ᱵᱟᱯᱨᱮ ᱵᱟᱯᱨᱮ, ᱪᱷᱤ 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 ᱪᱷᱤ᱾ ᱟᱢ ᱫᱚ ᱦᱚᱲ ᱡᱚᱱᱢᱚ ᱨᱮ ᱠᱚᱞᱚᱝᱠ, ᱟᱢ ᱫᱚ ᱫᱤᱠᱩ ᱤᱭᱟᱹᱢ ᱫᱚᱦᱚ ᱠᱮᱭᱟ᱾ ᱨᱟᱺᱰᱤ ᱚᱱᱟᱛᱮ ᱢᱮᱛᱟᱹᱧ ᱫᱚ ᱥᱟᱱᱛᱟᱲ ᱥᱚᱢᱟᱡᱽ ᱫᱚ ᱵᱟᱹᱧ ᱠᱩᱥᱤᱭᱟᱜ ᱠᱟᱱᱟ᱾ ᱨᱟᱺᱰᱤ ᱜᱮ ᱡᱚᱠᱷᱚᱱ ᱜᱮ ᱦᱤᱡᱩᱜ ᱛᱚᱠᱷᱚᱱ ᱜᱮ ᱡᱚᱦᱟᱨ ᱠᱟᱛᱮ ᱢᱮᱱᱟ, ᱤᱧ ᱠᱤ ᱡᱮ ᱪᱮᱫ ᱤᱧ ᱢᱮᱛᱟᱭ, ᱦᱤᱲᱤᱧᱮᱫ ᱛᱤᱧ ᱨᱟᱺᱰᱤᱭᱟᱜ ᱧᱩᱛᱩᱢ᱾ ᱠᱷᱟᱹᱞᱤ ᱫᱤᱱ ᱢᱚᱪᱟᱨᱮ ᱦᱤᱡᱩᱜ ᱠᱟᱱᱟ ᱰᱩᱜᱽᱞᱤᱭᱟᱜ ᱧᱩᱛᱩᱢ, ᱩᱱᱟᱹᱜ ᱤᱧ ᱨᱟᱸᱜᱟᱣ ᱠᱟᱱᱟ᱾ ᱨᱟᱺᱰᱤ ᱡᱚᱠᱷᱚᱱ ᱜᱮᱧ ᱡᱚᱦᱟᱨ ᱠᱟᱱᱟ, ᱤᱧ ᱜᱮ ᱯᱟᱨᱵᱚᱛᱤ ᱢᱩᱨᱢᱩ, ᱯᱟᱨᱵᱚᱛᱤ ᱢᱩᱨᱢᱩ, ᱨᱟᱺᱰᱤ ᱯᱟᱨᱵᱚᱛᱤ ᱢᱩᱨᱢᱩ ᱫᱚ ᱪᱮᱫ ᱛᱮ ᱢᱮᱱ ᱫᱟ? ᱨᱟᱺᱰᱤ ᱢᱩᱨᱢᱩ ᱫᱚ ᱢᱤᱫᱴᱮᱱ ᱥᱟᱱᱛᱟᱲ ᱥᱚᱢᱟᱡᱽ ᱨᱮᱭᱟᱜ ᱤᱭᱟᱹ ᱠᱟᱱᱟ, ᱴᱟᱭᱴᱮᱞ ᱠᱟᱱᱟ᱾ ᱨᱟᱺᱰᱤ ᱠᱟᱱᱟ᱾ ᱟᱢ ᱡᱚᱠᱷᱚᱱᱮᱢ ᱢᱮᱱ ᱫᱟ ᱥᱟᱱᱛᱟᱲ ᱥᱚᱢᱟᱡᱽ ᱵᱟᱹᱧ ᱠᱩᱥᱤᱭᱟᱜ ᱠᱟᱱᱟ, ᱛᱚ ᱪᱮᱫ ᱛᱮ ᱥᱟᱨᱟᱫᱤᱱ ᱡᱚᱦᱟᱨ ᱠᱟᱛᱮ ᱡᱚᱠᱷᱚᱱ ᱵᱷᱤᱰᱤᱭᱳ ᱵᱷᱤᱰᱤᱭᱳ ᱛᱚᱠᱷᱚᱱ ᱜᱮ ᱡᱚᱦᱟᱨ ᱠᱟᱛᱮ ᱤᱧ ᱫᱚ ᱯᱟᱨᱵᱚᱛᱤ ᱢᱩᱨᱢᱩ, ᱯᱟᱨᱵᱚᱛᱤ ᱢᱩᱨᱢᱩ ᱪᱤᱪᱟᱜᱼᱟ? ᱨᱟᱺᱰᱤ ᱜᱮ ᱯᱟᱨᱵᱚᱛᱤ ᱢᱩᱨᱢᱩ ᱫᱚ ᱢᱩᱨᱢᱩ ᱡᱟᱭᱜᱟ ᱨᱮ ᱮᱴᱟᱜ ᱤᱭᱟᱹ ᱞᱟᱜᱟᱣ ᱛᱟᱢ, ᱫᱤᱠᱩ ᱡᱟᱦᱟᱸ ᱠᱚᱠᱚ ᱚᱞᱚᱜᱼᱟ ᱚᱱᱟ ᱠᱚ ᱴᱟᱭᱴᱮᱞ ᱚᱞ ᱛᱟᱢ᱾ ᱡᱚᱠᱷᱚᱱ ᱥᱟᱱᱛᱟᱲ ᱥᱚᱢᱟᱡᱽ ᱵᱟᱢ ᱠᱩᱥᱤᱭᱟᱜ ᱠᱟᱱᱟ, ᱛᱚ ᱥᱟᱱᱛᱟᱲ ᱥᱚᱢᱟᱡᱽ ᱨᱮᱭᱟᱜ ᱴᱟᱭᱴᱮᱞ ᱪᱮᱫ ᱮᱢ ᱵᱮᱵᱚᱦᱟᱨ ᱮᱫᱟ? ᱵᱷᱤᱲᱣᱤ ᱮᱝᱲᱟ ᱜᱟᱹᱱᱤᱡ ᱮᱢ ᱠᱷᱟᱹᱝᱠᱤ ᱪᱩᱫᱤ᱾ ᱱᱟᱥᱮ ᱞᱟᱡᱟ ᱥᱚᱨᱚᱢ ᱵᱟᱹᱱᱩᱜ ᱛᱟᱢᱟ ᱵᱟᱝ? ᱥᱟᱱᱛᱟᱲ ᱥᱚᱢᱟᱡᱽ ᱨᱮ ᱱᱤᱛᱚᱜ ᱩᱞᱴᱟᱹ ᱯᱩᱞᱴᱟᱹᱢ ᱤᱭᱟᱹᱭᱮᱫᱟ, ᱤᱧ ᱫᱚ ᱵᱟᱹᱧ ᱠᱩᱥᱤᱭᱟᱜ ᱠᱟᱱᱟ ᱦᱟᱱᱟ ᱱᱟᱣᱟ᱾ ᱛᱚ ᱪᱮᱫ ᱛᱮᱢ ᱤᱭᱟᱹᱭᱮᱫᱟ? ᱫᱤᱠᱩ ᱡᱟᱦᱟᱸ ᱴᱟᱭᱴᱮᱞ ᱠᱚ ᱚᱞ ᱮᱫᱟ ᱚᱱᱟ ᱠᱚᱨᱮ ᱜᱮ ᱤᱭᱟᱹ ᱚᱞᱚᱜ ᱢᱮ᱾ ᱵᱷᱳᱴ ᱠᱟᱨᱰ, ᱟᱫᱷᱟᱨ ᱠᱟᱨᱰ, ᱪᱮᱫ ᱠᱟᱨᱰ ᱠᱚ ᱦᱮᱱᱟᱜ ᱛᱟᱢᱟ ᱡᱚᱛᱚ ᱵᱚᱫᱚᱞ ᱛᱟᱢ ᱴᱟᱭᱴᱮᱞ᱾ ᱨᱟᱺᱰᱤ ᱛᱚ ᱚᱱᱟ ᱫᱤᱱ ᱚᱱᱟ ᱞᱟᱹᱜᱤᱫ ᱡᱟᱹᱱᱤᱡ ᱡᱟᱶᱟᱭ ᱚᱲᱟᱜ ᱠᱷᱚᱱ ᱠᱚ ᱞᱮᱵᱮᱫ ᱛᱩᱫ ᱟᱠᱟᱫ ᱢᱮ᱾ ᱟᱢᱟᱜ ᱡᱟᱦᱟᱸ ᱥᱚᱵᱷᱟᱵ ᱛᱟᱢ, ᱢᱟᱫᱟᱨ ᱪᱳᱫ ᱜᱮ ᱮᱢ᱾ ᱥᱟᱢᱟᱝ ᱨᱮ ᱧᱟᱢ ᱠᱮᱫ ᱵᱚᱱ ᱠᱷᱮᱛᱮ ᱠᱷᱮᱛᱮᱧ ᱢᱟᱜ ᱠᱮᱢᱟ ᱱᱟ, ᱚᱱᱟ ᱫᱚ ᱟᱢ ᱤᱧ ᱜᱤᱧ ᱵᱩᱡᱽ ᱫᱟᱲᱮᱭᱟᱜ ᱠᱟᱱᱟ᱾ ᱢᱟᱥᱴᱚᱨ ᱥᱟᱞᱟᱜ ᱱᱟᱦᱟᱜ ᱜᱤᱛᱤᱡ ᱫᱩᱲᱩᱵ ᱮᱱᱟᱭ᱾ ᱪᱮᱠᱟ ᱵᱟᱭ ᱦᱚᱦᱚ ᱫᱟᱲᱮᱭᱟᱫᱟ? ᱵᱟᱭ ᱦᱟᱨᱞᱟ ᱫᱟᱲᱮᱭᱟᱫᱟ? ᱱᱚᱣᱟ ᱵᱷᱤᱰᱤᱭᱳ ᱡᱚᱠᱷᱚᱱᱤᱧ ᱧᱮᱞ ᱠᱮᱫᱟ ᱵᱟᱝ, ᱥᱟᱹᱨᱤ ᱜᱤᱧ ᱢᱮᱱᱫᱟ, ᱤᱧᱟᱹᱜ ᱦᱚᱲᱢᱚ ᱨᱮ ᱩᱵ ᱮᱠᱫᱚᱢ ᱛᱤᱸᱜᱩ ᱩᱛᱟᱹᱨ ᱮᱱ ᱛᱤᱧᱟᱹ᱾ ᱵᱟᱹᱪᱠᱟᱹ ᱨᱟᱺᱰᱤ ᱠᱷᱟᱹᱝᱠᱤ ᱪᱩᱫᱤ ᱜᱮ ᱱᱮ᱾ ᱮᱢᱚᱱ ᱠᱷᱩᱵ ᱮᱠᱫᱚᱢ ᱤᱭᱟᱹ ᱥᱟᱡᱟᱜ ᱠᱟᱱᱟ, ᱥᱟᱹᱫᱷᱩ ᱥᱟᱵᱤᱛᱨᱤ ᱥᱟᱡᱟᱜ ᱠᱟᱱᱟ ᱨᱟᱺᱰᱤ ᱜᱮ ᱱᱮ᱾ ᱩᱱᱤ ᱦᱮᱨᱮᱞ ᱫᱚ ᱠᱤ ᱟᱢᱨᱮᱱ ᱫᱚ ᱤᱭᱟᱹ ᱠᱟᱱᱟᱭ ᱥᱮ ᱵᱷᱟᱛᱟᱨ ᱠᱟᱱᱟᱭ ᱥᱮ ᱡᱟᱶᱟᱭ ᱠᱟᱱ ᱛᱟᱢᱟᱭ? ᱪᱩᱯᱩᱫ ᱯᱮᱨᱮᱡ ᱯᱚᱭᱥᱟᱭ ᱮᱢᱟᱢ ᱠᱟᱱᱟ, ᱚᱱᱟ ᱞᱟᱹᱜᱤᱫ ᱛᱮ ᱩᱱᱤ ᱫᱚ ᱡᱟᱹᱱᱤᱡ ᱮᱢ ᱥᱟᱯᱳᱨᱴ ᱮ ᱠᱟᱱᱟ᱾ ᱨᱟᱺᱰᱤ ᱜᱮ ᱱᱮ ᱟᱢ᱾ ᱞᱟᱡᱟ ᱥᱚᱨᱚᱢ ᱫᱚ ᱵᱟᱹᱱᱩᱜ ᱠᱟᱜ ᱛᱟᱢᱟ? ᱰᱩᱜᱽᱞᱤ ᱨᱮᱱᱟᱜ ᱢᱤᱫᱴᱮᱱ ᱤᱭᱟᱹ ᱦᱚᱲ ᱠᱩᱲᱤ ᱵᱟᱹᱜᱤᱭᱟᱛᱮ ᱢᱤᱫᱴᱮᱱ ᱜᱮ ᱢᱩᱥᱞᱟᱹ ᱫᱤᱠᱩ ᱨᱮᱱ ᱤᱭᱟᱹ ᱥᱟᱯᱳᱨᱴ ᱠᱟᱱᱟ, ᱚᱱᱟ ᱫᱚ ᱞᱟᱡᱟ ᱥᱚᱨᱚᱢ ᱵᱟᱹᱱᱩᱜ ᱛᱟᱢᱟ? ᱱᱤᱱᱟᱹᱜ ᱞᱟᱡᱟ ᱥᱚᱨᱚᱢ ᱵᱟᱹᱱᱩᱜ ᱛᱟᱢᱟ? ᱦᱮᱱᱟᱜ ᱛᱟᱢ ᱠᱷᱟᱱ ᱢᱤᱫ ᱧᱤᱫᱟᱹ ᱫᱟᱜ ᱨᱮ ᱰᱩᱵᱩᱡ ᱜᱚᱡᱚᱜ ᱢᱮ᱾ ᱨᱟᱺᱰᱤ ᱪᱩᱫᱤ ᱜᱮ ᱱᱮ᱾ ᱦᱟᱱᱛᱮ ᱠᱚ ᱨᱳᱥᱴ ᱞᱮᱠᱷᱟᱱ ᱰᱮᱠᱮ ᱨᱮ ᱮᱠᱫᱚᱢ ᱤᱭᱟᱹ ᱢᱟᱹᱨᱤᱪ ᱠᱚ ᱯᱷᱮᱡ ᱞᱮᱱᱠᱷᱟᱱ ᱯᱟᱲ ᱯᱟᱲ ᱨᱟᱺᱰᱤ ᱜᱮ ᱱᱮ᱾ ᱯᱩᱞᱤᱥ ᱠᱮᱥ ᱦᱟᱱᱟ ᱠᱮᱥ ᱮᱢ ᱢᱮᱛᱟ ᱫᱮ ᱮᱢᱟ ᱫᱮ ᱫᱩᱜᱽᱞᱤ ᱜᱮ ᱱᱮ᱾ ᱟᱢᱟᱜ ᱜᱮ ᱰᱮᱠᱮ ᱯᱮᱨᱮᱡ ᱞᱚᱥᱚᱫ ᱛᱟᱢ, ᱟᱨ ᱡᱚᱠᱷᱚᱱ ᱠᱚ ᱨᱳᱥᱴ ᱢᱮ ᱛᱚᱠᱷᱚᱱ ᱫᱚᱢ ᱤᱭᱟᱹᱜᱼᱟ᱾ ᱢᱟᱸᱫᱟᱨ ᱤᱝᱲᱟᱝ ᱮᱱᱮᱡ᱾ ᱥᱟᱹᱨᱤ ᱫᱚ ᱵᱟᱝ ᱥᱟᱹᱨᱤ ᱜᱮ, ᱡᱩᱫᱤ ᱧᱟᱢ ᱠᱮᱢᱟ ᱱᱟ, ᱩᱵ ᱱᱟ ᱨᱟᱪᱟ ᱤᱭᱟᱹ ᱜᱮᱛᱟᱢ, ᱯᱷᱤᱫᱽᱨᱤ ᱠᱮᱢᱟ, ᱜᱟᱹᱲ ᱵᱟᱨᱟᱱᱤ ᱜᱮ ᱮᱱᱮᱡ᱾ ᱛᱚ ᱡᱟᱭᱦᱳᱠ, ᱛᱤᱱᱟᱹᱜ ᱵᱟᱲᱟᱭ ᱱᱚᱰᱮ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱯᱮ ᱧᱟᱢ᱾ ᱛᱚ ᱠᱷᱟᱡ ᱠᱟᱱᱟ ᱱᱚᱝᱠᱟ ᱜᱮ ᱴᱟᱴᱟ᱾